পার্বতী বালমুচ। তাহলে এসে জানো তুমি সোনা সংসার হাতে দো
କରଞ୍ଜ ପିଡ଼ିଆଲେ ହେରତନ କୁଣ୍ଡି କରି ଗୋଟା ଉଡ଼ି ଉଡ଼ି ଗଣ୍ଡ ବିଶୋଧନ ଲାଗେ ତନ୍ଦନେ କରଞ୍ଜ ପିଡ଼ିଆ ହେରତନ ଯେନ୍ ଏଣ୍ଡେ ତ ମାନେ ସେନ୍ ପରସେଣ୍ଟ କରଞ୍ଜ ପିଡ଼ିଆ ନେ ତେ ହାନ ରେଟ୍ କବିତରେ ଚିନ୍ ଫରକ ମେନା ମାନେ ଇନକା ଚି ଧର ହାନ ଧାନଦାର ତେ ନେ ଆବୁ ନା ଫରେଟ ଫରେଟ କମେ ତାଣ୍ଡ ତ ଏଣେ ତ ମାନେ ଯାହା କଥା ଇନ୍ତେ ଜୀବଜନ୍ତୁ ଜୀବାଣୁ କ ସବୁ ଗଜ ତବା ତନ ନେ ନିକା ଗଜ ତେ ଚାନ୍ସ ମେନା ଚି କାକୁ ଗଜ କରଞ୍ଜ ପିଡ଼ିଆ ଯୋଉ ତିରିଶ ଡିସମିଲ ଜାଗାରେ ଚିମିନ କେଜି କେଜି ଲେଖା ଦବ ଫେରତନ ପାଞ୍ଚ ଛଅ କେଜି ଲେଖା ତାମାନେ ପାଞ୍ଚ କେଜି ଏଣ୍ଡ ତିରିଶ ଡିସମିଲ ହେରାଉଥନ ଏଣ୍ଡ ପାଞ୍ଚ କେଜି ହେରା ଏଣ୍ଡ ପୁରେ ହବା ମୋତେ ପାଦା ତନ ଠିକ ପୁରେ ଏଣ୍ଡେ ତ ଯେଖା ଇଏ ନ ଠିକ ସେ ହବା ଲେଖା ହେରାତନ ଗାମା ଦାଗ ସେନ ଲାଗେ ବାଇଥିନେ ତାଲାରେ ଯୋଉ ଦାଗ କୁ ପେରିବ ଏନା କୁ ପେରେ ବାବା ମା ୟା ନିନ୍ ଡ୍ରେନ୍ ତ ସେନ ଡେଡ୍ ଫୁଟ ଲେଖାଲେ ବାଇକି ଡ୍ରେନ୍ ଡେଡ୍ ଫୁଟ ଡେଡ୍ ଫୁଟ ହବ ଦେଖି ଆକ୍ଚୁଆଲି ଡେଡ୍ ଫୁଟ୍ ଓସାର ପାଇଥାନ କା ମାନେ ସେ କୁଣ୍ଡି ଚାରିପଟେ ପେଇ ଯାଇଥାନ ତ ମାନେ ସବୁ ପାରେ ଏନେକା ଡେଡ୍ ଫୁଟ୍ ପାଖରେ ଡେନ୍ ପୁ ପାଇଥାନେ ଡେଡ୍ ଫୁଟ୍ ବାଇକିରେ ଆଣ୍ଡ ସବେନ ମୁଲି ଯୋଉ ନେନ୍ ଡ୍ରେନ୍ ମାର୍କ କୁଟି କୁଟି ଗୋଟା ମୁଲି ପାଇଥାନେ ଏନ୍ତ ଯୋଉ ତାଲା ତାଲା ଯୋଉ ଡେନ୍ ପୁ ବାଇକିରେ ସେ ନାଲି ବାଇକିରେ ନାଲି ତ ଅଛି କି ନା ବାଇକିରେ ଏନା ନିଆ ଯୋଉ ଗାମା କେରେ ଯୋଉ ଇଏରେ ଦାଗ ପରେ ନାକା ଚିତାନ ପାଇ କାହାଡ଼ ଆଦର ତ ଏନେ ନା ମେନ୍ତେ ଏ ତ ବାରିଗେ ଡ୍ରେନ୍ ସାମା ସେ ଦାଗ ଏନେ ତେନେ ଯା ଗାମା ଦାଗ ନୁରୁ ଏନେ ନାଗେ ତାଲାତେ ସେନ ଲାଗେ ବାଇକିରେ ଆନ ହଁ ହଁ ଏନ୍ତ ହାନ ଚେତାନ ପାଇ ଦାଗ ହାଡ଼ି ଅଲକା ତ ଚାନ୍ସ ବାନ ଅନେ ଚାନ୍ସ ବାନ ଅନେ ଏନେ ତ ହାନ ପାଇ ତାଡ଼ି ଅଲକା ଚାନ୍ସ ବାନ ଅନେ ଏନେ ଠିକ ନେନ ଯେ ତଳା ପକା ନା ଚିକେନ ହବ ପକା କଡା ଇଆ ତ ରଞ୍ଜିତ ବାବା ଲା ପକା ରଞ୍ଜିତ ବାବା ଲା ପକା କଡା ତ ଆଚ୍ଛା ନେନ ଯେ ରଞ୍ଜିତ ପକା କଡା ନା ଚିମିନ କିଲୋ ନେନ ପକା କନା ମତ ପଟକର ନେଣ୍ଡେ ଉପୁନ୍ ପହିଲା ଲେ ପକା କଡ଼ା ତ ଦୁଇ କେଜି ହବା ପହିଲା ତେଲ ପକା କଡ଼ା ନା ସେ ତ ଦୁଇ କେଜି ପକା କଡ଼ା ନା ସେ ନେନ୍ କୁଣ୍ଡି ଲାଗେ ସେ ଆଣ କ'ଣ କୁଣ୍ଡି ଲାଗେ ନେନ୍ କୁଣ୍ଡି ମୁଣ୍ଡୁ ଆନ ନା ମୁଣ୍ଡୁ ଆନ ଆନ ମୁଣ୍ଡୁ ଆନ ଏନ୍ କୁଣ୍ଡି ଏନକା ଉପୁନି କୁଣ୍ଡି ଲାଗିଲେ ପକା କଡ଼ା ଦେଖି ମାନେ ହାନ କୁଣ୍ଡି ନେନ୍ କୁଣ୍ଡି ଆର ନେନା ନେ ତ ହାନା ତାମାନେ ଉପୁନି କୁଣ୍ଡି ତ ନେନ୍ ଯୋଉ ଉପୁନି କୁଣ୍ଡି ନେନ ଉପୁନି କୁଣ୍ଡି ତ ହାରାଡ଼ି ଚିମିନ ଡିସମିଲ ଖାବା ଚିମିନ ଏକର ଲେଖା ଏକ ଏକର ପାଖାପାଖି ହବ ମାନେ ନବେ ପଞ୍ଚାନବେ ଡିସମିଲ ହଁ ତ ପଞ୍ଚାନବେ ଡିସମିଲ ଲାଗେ ମାନେ ଦୁଇ କେଜି ରହ ପକାଉ କ ନା ଏନ୍ ତ ନେଣ୍ଡେ ଯୋଉ ନା ତା ଲସଡ଼ା କାନା ନେଣ୍ଡେ କ'ଣ ରହ ନେଣ୍ଡେ ପାଖାପାଖି ଚିମିନ ଲେଖା ମାନେ ବିହନ ଅଛି ଚିମିନ ଡିଆ ତାଡ଼ା ରଜି ସାହ ପକା କଡ଼ା ପେ ତ ନେଣ୍ଡେ ନା ପେଟକା ତା ଯେ ହାନା ନେନା ଯେ ବାବା ନା ମାନେ ମୋଟାମୋଟି ହିସାବ କେ ଏକ ଏକର ପାଖାପାଖି ପେ ରବାୟା ନେନ୍ ବାବା ବାର କିଲୋ ତେ ତ ଆୟାର ନେଣ୍ଡେ ଚିଲକେ ମାନେ ଫରକ ମେନା ଅଛି ଆୟାର ତ ନେଣ୍ଡେ ଚିମିନ ପହିଲା ସେ ଚିମିନ କିଲୋ ଲେଖା ପକା ତେ ଚିମିନ ଖାଇ ଲେଖା ବାବା କହ ତାଳା ତିରିଶ ଚାଳିଶ କିଲୋ ଲେଖା ପକାଇ ଏତେ ଦୁଇ କିଲୋ ଲେଖାରେ ଗବା ତେ ନା ତିରିଶ ଚାଳିଶ କିଲୋ ପକା ଦେଖିଲେ ଆର ଦୁଇ କିଲୋ ପକା ଗଡ଼ା ହବା ମନ୍ତେ ହବା ମେନ୍ତେ ଗଲେ ଅଦା ତେଲେ ରୁହା ତ ନା
ᱪᱤᱞᱠᱤ ᱯᱟᱡᱟᱣ ᱛᱟᱱᱟ ᱡᱮ ᱪᱤᱞᱠᱤ ᱛᱮ ᱦᱚᱵᱟ ᱟᱨ ᱫᱚ 30 ᱠᱤᱞᱳ ᱠᱚ ᱯᱚᱠᱟᱣ ᱛᱮ ᱠᱤᱱᱟ ᱱᱟ ᱫᱚ ᱯᱚᱠᱟᱣ ᱛᱟᱱᱟ 2 ᱠᱤᱞᱳ ᱯᱚᱠᱟᱣ ᱠᱚᱲᱟ ᱛᱚ ᱪᱤᱞᱠᱤ ᱦᱚᱣᱟ ᱱᱟ ᱟᱨ ᱛᱤᱱ ᱵᱟ ᱪᱟᱥᱚ ᱠᱚᱲᱟ ᱯᱮ ᱛᱮᱞᱮ ᱪᱟᱥᱚ ᱵᱟᱭ ᱛᱮᱞᱮ ᱛᱚ ᱟᱠᱟᱱ ᱫᱚ ᱱᱟ ᱫᱚ ᱤᱱᱠᱟ ᱠᱚᱢ ᱵᱟᱵᱟ ᱛᱮ ᱦᱚᱵᱟ ᱛᱟᱱᱟ ᱱᱮ ᱥᱟᱨᱟ ᱵᱟᱯᱮ ᱪᱟᱥᱚ ᱛᱮ ᱦᱮᱸ ᱟᱨ ᱛᱮᱞᱮ ᱪᱟᱥᱚ ᱵᱟᱭ ᱟᱫᱚ ᱱᱚ ᱢᱚᱴᱟ ᱢᱚᱴᱟ ᱟᱨ 30 ᱠᱤᱞᱳ ᱠᱚ ᱯᱚᱠᱟᱣ ᱛᱮ ᱠᱤᱱᱟ ᱱᱟ ᱫᱚ 2 ᱠᱤᱞᱳ ᱯᱚᱠᱟᱣ ᱛᱟᱱᱟ ᱛᱚ ᱱᱮᱢ ᱛᱟᱲᱟ ᱜᱟᱹᱰᱤ ᱛᱟᱱᱟ ᱦᱮᱞᱟ ᱱᱮᱱᱮ ᱛᱮ ᱱᱮᱱᱮ ᱛᱮᱱᱟ ᱯᱟᱱ ᱨᱚᱣᱟ ᱯᱷᱤᱞᱰ ᱛᱮ ᱪᱤᱞᱠᱤ ᱯᱮ ᱫᱤᱭᱮ ᱪᱤᱞᱠᱤ ᱛᱮ ᱯᱮ ᱫᱤᱭᱮ ᱛᱟᱱᱟ ᱚᱦᱚ ᱱᱤᱠᱟ ᱴᱷᱤᱠ ᱜᱮᱭᱟ ᱯᱷᱚᱴᱚ ᱫᱚ ᱟᱪᱪᱷᱟ ᱦᱮᱸ ᱦᱮᱸ ᱟᱪᱪᱷᱟ ᱡᱩ ᱱᱮᱱᱟ ᱡᱚ ᱵᱟᱨᱥᱟᱠᱟᱢ ᱦᱚᱵᱟ ᱠᱟᱱᱟ ᱵᱟᱨᱥᱟᱠᱟᱢ ᱵᱟᱠᱷᱟᱱ ᱱᱚᱣᱟ ᱫᱚ ᱱᱤᱛᱚᱜ ᱵᱟᱨᱥᱟᱠᱟᱢ ᱵᱟᱠᱷᱟᱱ 12 ᱫᱤᱱ ᱦᱚᱵᱟ ᱠᱟᱱᱟ ᱢᱮᱛᱚ ᱠᱟᱱᱟ ᱦᱮᱸ 12 ᱫᱤᱱ ᱦᱚᱵᱟ ᱠᱟᱱᱟ ᱫᱚ ᱱᱮᱱᱮᱛᱮ ᱯᱩᱨᱟᱹ ᱡᱤᱞᱤᱧ ᱚᱵᱟ ᱢᱟᱨᱟᱝ ᱫᱟᱨᱩ ᱮᱱᱛᱮ ᱫᱟᱱᱟ ᱪᱤᱵᱤᱱ ᱫᱚ ᱯᱩᱨᱟᱹ ᱫᱤᱱ ᱨᱚᱣᱟ ᱫᱚ ᱨᱚᱣᱟ ᱨᱮ ᱴᱷᱤᱠ ᱦᱩᱭᱩᱜᱼᱟ ᱪᱤ ᱠᱚᱢ ᱫᱤᱱ ᱨᱚᱣᱟ ᱛᱮ ᱟᱱᱟ ᱴᱷᱤᱠ ᱠᱚᱢ ᱫᱤᱱ ᱨᱮ ᱢᱮᱱᱛᱮ 12 ᱫᱤᱱ 10 ᱫᱤᱱ 11 ᱫᱤᱱ ᱮᱢᱤ ᱫᱤᱱ ᱨᱮ ᱨᱚᱣᱟ ᱦᱚᱸ ᱫᱚ ᱯᱩᱨᱟᱹ ᱫᱤᱱ ᱨᱮ ᱫᱚ ᱥᱩᱭ ᱥᱤᱱᱟ ᱵᱟᱱᱚ ᱯᱩᱨᱟᱹ ᱫᱤᱱ ᱨᱮ ᱫᱚ ᱡᱟ ᱯᱤᱞᱚ ᱠᱟᱜᱼᱟ ᱭᱟ ᱡᱟ ᱢᱮᱱᱛᱮ ᱱᱮᱰᱮ ᱥᱟᱝᱜᱮ ᱠᱤᱱᱟ ᱠᱟᱣᱟᱭ ᱚᱸᱰᱚ ᱦᱮᱸ ᱫᱚ ᱱᱟ ᱱᱮᱱᱮ ᱛᱤᱱᱛᱮ ᱯᱤᱱᱠᱟ ᱯᱩᱴᱷᱟᱹ ᱫᱚ ᱛᱤᱱᱛᱮ ᱯᱩᱴᱷᱟᱹ ᱦᱩᱭ ᱛᱟᱱᱟ ᱛᱚ ᱟᱭᱟᱨ ᱢᱟᱛ ᱠᱚ ᱛᱟᱭ ᱤᱛᱟᱹᱭ ᱠᱤᱱᱟ ᱟᱨ ᱛᱟᱭ ᱤᱛᱟᱹᱭ ᱠᱤᱱᱟ ᱠᱟᱱᱛᱮ ᱱᱟ ᱛᱤᱛᱮ ᱩᱴᱷᱟᱹᱣ ᱛᱟᱱᱟ ᱵᱤᱪᱟᱹ ᱠᱤᱪᱷᱤ ᱯᱷᱚᱨᱚᱠ ᱟᱭᱟᱨ ᱛᱟᱭ ᱤᱛᱱᱤ ᱠᱚ ᱡᱟᱭ ᱠᱚ ᱨᱚᱣᱟ ᱛᱟᱭ ᱠᱤᱱᱟ ᱱᱟ ᱫᱚ ᱱᱟ ᱢᱤᱸᱰᱚ ᱢᱤᱸᱰᱚ ᱩᱴᱷᱟᱹᱣ ᱛᱟᱱ ᱛᱮ ᱫᱚ ᱱᱤᱭᱟᱹ ᱢᱤᱸᱰᱚ ᱵᱩᱴᱟᱹ ᱨᱮᱜᱮ ᱢᱟᱱᱮ 80ᱴᱟ 90ᱴᱟ ᱤᱱᱠᱟ ᱵᱩᱴᱟᱹ ᱚᱸᱰᱚ ᱦᱮᱸ ᱟᱫᱚ ᱞᱮᱱᱮ ᱱᱟ ᱫᱚ ᱯᱩᱴᱷᱟᱹ ᱛᱟᱱᱟ ᱢᱟᱱᱮ ᱠᱟ ᱤᱫᱤ ᱛᱮᱞᱟᱜ ᱥᱚᱛᱚᱱᱛᱨᱚ ᱛᱷᱟᱹᱲᱤ ᱯᱷᱟᱹᱲᱤ ᱯᱮ ᱫᱤᱭᱮ ᱛᱮᱱᱮ ᱪᱮ ᱪᱤᱞᱠᱤ ᱤᱱᱠᱟ ᱛᱟᱲᱤ ᱛᱮᱞᱮ ᱰᱤᱠᱮ ᱛᱮᱞᱮ ᱨᱚᱣᱟ ᱛᱟᱱᱟ ᱛᱟᱨ ᱚᱸᱰᱚ ᱪᱟᱹᱥᱤ ᱠᱟᱹᱡ ᱛᱮ ᱠᱟᱹᱡᱤ ᱪᱮ ᱱᱮᱱ ᱨᱮᱱᱟᱜ ᱛᱟᱲᱟ ᱜᱟᱹᱰᱤ ᱛᱮ ᱱᱤᱠᱩ ᱛᱤ ᱛᱮᱠᱚ ᱩᱴᱷᱟᱹᱣ ᱛᱟᱱᱟ ᱠᱩᱞᱮᱢ ᱛᱮ ᱢᱟᱛᱮ ᱛᱤ ᱛᱮ ᱚᱠᱟ ᱡᱩᱫᱤ ᱠᱩᱞᱮᱢ ᱛᱮ ᱠᱟᱫ ᱟᱭᱚᱜᱼᱟ ᱛᱚ ᱮᱸᱰᱮ ᱫᱚ ᱛᱤ ᱛᱮᱠᱚ ᱩᱴᱷᱟᱹᱣ ᱛᱟᱱᱟ ᱟᱫᱚ ᱡᱩᱫᱤ ᱠᱚᱱᱟ ᱯᱩᱨᱟᱹ ᱠᱮᱲᱮ ᱱᱚᱣᱟ ᱠᱟᱱᱟ ᱠᱟ ᱩᱴᱷᱟᱹᱣ ᱛᱟᱱᱟ ᱫᱚ ᱰᱟᱭᱨᱮᱠᱴ ᱠᱩᱞᱮᱢ ᱛᱮᱠᱚ ᱩᱴᱷᱟᱹᱣ ᱠᱮᱫ ᱛᱮ ᱛᱷᱟᱹᱲᱤ ᱨᱮᱠᱚ ᱤᱫᱤ ᱛᱟᱱᱟ ᱢᱟᱛᱮ ᱜᱟᱝᱞᱟ ᱛᱮ ᱟᱫᱚ ᱱᱤᱛᱟᱜ ᱛᱟᱱᱟ ᱠᱚ ᱱᱤᱠᱚ ᱟᱹᱡᱤ ᱛᱤᱱᱟᱹᱜ ᱟᱞᱮ ᱫᱚ ᱛᱷᱟᱹᱲᱤ ᱛᱮᱞᱮ ᱤᱫᱤ ᱛᱟᱱᱟ ᱛᱷᱟᱹᱲᱤ ᱛᱮᱠᱚ ᱤᱫᱤ ᱛᱟᱱᱟ ᱢᱟᱱᱮ ᱱᱤᱛᱚᱝ ᱫᱚ ᱱᱤᱱᱟᱹᱜ ᱨᱚᱣᱟ ᱯᱷᱤᱞᱰ ᱛᱮ ᱟᱪᱪᱷᱟ ᱱᱮᱱ ᱡᱚ ᱵᱟᱭᱟᱨ ᱨᱮᱱ ᱠᱟᱯᱮ ᱵᱚᱨᱚ ᱛᱟᱱᱟ ᱞᱟᱭᱤᱱ ᱠᱮ ᱞᱟᱭᱤᱱ ᱦᱮᱸ ᱤᱱᱟᱹ ᱫᱚ ᱚᱱᱟ ᱪᱮᱱᱟ ᱨᱮ ᱵᱚᱨᱚ ᱛᱟᱱᱟ ᱱᱤᱭᱟᱹ ᱵᱟᱵᱟ ᱵᱟᱹᱱᱤ ᱯᱷᱤᱞᱚ ᱱᱟᱢᱮ ᱟᱨ ᱚᱱᱟ ᱦᱟᱥᱟ ᱠᱚᱞᱚ ᱨᱚᱣᱟ ᱛᱟᱱᱟ ᱱᱚᱣᱟ ᱫᱚ ᱜᱤᱞᱤᱠᱟ ᱛᱟᱭᱱᱮ ᱢᱮᱱᱛᱮ ᱥᱩᱥᱴᱚ ᱯᱩᱥᱴᱚ ᱛᱟᱭ ᱚ ᱢᱮᱱᱛᱮ ᱱᱤᱠᱟ ᱫᱚᱞᱮ ᱵᱚᱨᱚ ᱛᱟᱱᱟ ᱵᱟᱭᱟᱨ ᱫᱚ ᱦᱟᱸ ᱪᱮᱱᱮ ᱪᱤᱱᱟᱹ ᱱᱤᱠᱟ ᱡᱟᱦᱟᱸ ᱥᱯᱟᱭᱰᱟᱨ ᱠᱚ ᱱᱟ ᱡᱟᱦᱟᱸ ᱠᱚ ᱵᱩᱫᱨᱩ ᱪᱟ ᱤᱭᱟᱹ ᱢᱮᱱᱟ ᱪᱤᱪᱤᱞ ᱠᱮ ᱛᱚᱥᱟ ᱫᱚ ᱯᱮ ᱦᱮᱰ ᱡᱚᱠᱟ ᱱᱮᱭᱟ ᱩᱛᱨᱚᱭ ᱱᱮᱛᱮ ᱩᱛᱨᱚᱭ ᱱᱮ ᱱᱮᱭᱟ ᱥᱯᱟᱭᱰᱟᱨ ᱞᱚ ᱩᱫᱩᱨ ᱛᱮ ᱱ ᱛᱟᱥᱟᱫ ᱠᱚ ᱥᱚᱵᱮᱱ ᱤᱭᱟᱹ ᱵᱟᱲᱚ ᱜᱚᱡᱚ ᱦᱟᱸ ᱫᱚ ᱱᱮ ᱱᱮ ᱡᱩ ᱛᱤᱱᱟ ᱡᱩ ᱢᱮᱱᱟ ᱯᱮ ᱨᱚᱣᱟᱭ ᱛᱟᱱᱟ ᱛᱮ ᱱᱮ ᱪᱤᱱᱟᱹ ᱠᱟᱰᱮ ᱯᱮ ᱡᱩ ᱱᱟ ᱠᱟᱹᱰᱤ ᱯᱷᱮ ᱪᱤᱱᱟᱹ ᱠᱟᱰᱮ ᱪᱤᱱᱟᱹ ᱡᱮ ᱠᱟᱰᱮ ᱯᱮ ᱱᱟ ᱪᱤᱢᱤ ᱱᱮ ᱪᱤᱢᱤ ᱪᱮ ᱡᱟᱨ ᱤᱭᱟᱹ ᱪᱮ ᱪᱤᱱᱟᱹ ᱠᱟᱱᱟ ᱫᱚᱥ ᱤᱧᱪ ᱠᱮ ᱛᱮ ᱢᱮᱱᱟ ᱠᱟᱹᱰᱤ ᱵᱤᱰᱮ ᱠᱤᱱᱟ ᱫᱚ ᱫᱚᱥ ᱤᱧᱪ ᱠᱮ ᱛᱮ ᱫᱚ ᱱᱤᱯᱟ ᱫᱚᱥ ᱤᱧᱪ ᱛᱟᱭᱱᱟ ᱱᱤᱯᱟ ᱫᱚᱥ ᱤᱧᱪ ᱛᱟᱭᱱᱟ ᱛᱟᱞᱟᱨ ᱛᱟᱭᱱᱟ ᱵᱟᱵᱟ ᱮᱱᱟ ᱥᱚᱦᱚᱭ ᱚᱴᱤᱠ ᱱᱟᱢᱮ ᱡᱮᱴᱮ ᱮᱱᱛᱮ ᱵᱟᱹᱱᱤ ᱦᱚᱵᱟ ᱚᱸᱰᱚ ᱡᱚ ᱱᱮᱱᱟ ᱱᱤᱠᱟᱛᱮ ᱫᱚᱥ ᱤᱧᱪ ᱱᱤᱠᱟᱛᱮ ᱫᱚᱥ ᱤᱧᱪ ᱛᱟᱭᱱᱟ ᱛᱟᱱᱟ ᱠᱟ ᱛᱟᱱᱰᱮ ᱯᱮ ᱮᱱᱫᱚ ᱱᱟ ᱪᱤᱢᱟ ᱨᱚᱣᱟ ᱠᱟᱢᱟ ᱥᱟᱵ ᱠᱟᱫᱟ ᱯᱮ ᱮᱱᱠᱟ ᱡᱚ ᱞᱚᱥᱚᱨ ᱥᱟᱵ ᱥᱟᱵ ᱠᱟᱫᱟ ᱛᱚ ᱱᱮ ᱞᱚᱥᱚᱨ ᱥᱚ ᱫᱚ ᱪᱤᱠᱤ ᱨᱮᱱ ᱯᱮ ᱨᱚᱣᱟᱭ ᱛᱟᱱᱟ ᱱᱟ ᱪᱤᱞᱠᱤ ᱯᱮ ᱠᱮᱪᱟᱜ ᱛᱟᱱᱟ ᱱᱮ ᱱᱤᱠᱟ ᱜᱮᱞᱮ ᱨᱚᱣᱟᱭ ᱛᱟᱱᱟ ᱠᱮᱪᱟᱜ ᱠᱮᱛᱮ ᱢᱮᱱᱰᱚ ᱢᱮᱱᱰᱚ ᱚᱸᱰᱚ ᱢᱮᱱᱰᱚ ᱢᱮᱱᱰᱚ ᱞᱮ ᱮᱢ ᱤᱰᱤᱛ ᱛᱮ ᱮᱱᱫᱚ ᱱᱮ ᱱᱮ ᱢᱮᱱᱰᱚ ᱨᱮ ᱯᱷᱟᱢᱟ ᱛᱟᱱᱟ ᱫᱚ ᱟᱭᱟᱨ ᱢᱟ ᱥᱟᱫᱷᱟᱨᱚᱱᱚᱛᱚ ᱥᱚᱵᱚᱱ ᱦᱮᱨ ᱠᱮᱛ ᱠᱚ ᱨᱚᱣᱟᱭ ᱛᱟᱭ ᱠᱤᱱᱟ ᱦᱟᱞᱟ ᱦᱮᱨ ᱠᱮᱛ ᱠᱚ ᱨᱚᱣᱟᱭ ᱛᱟᱭ ᱠᱤᱱᱟ ᱮᱱᱫᱚ ᱮᱱᱫᱚ ᱪᱮᱱᱟ ᱨᱮ ᱮᱱᱠᱟ ᱯᱮ ᱢᱟᱱᱮ ᱨᱚᱣᱟᱭ ᱛᱟᱱᱟ ᱡᱮ ᱱᱤ ᱦᱟᱥᱟ ᱨᱮᱡ ᱨᱮ ᱡᱟᱠᱚᱱ ᱦᱟᱥᱟ ᱡᱩᱞᱤ ᱠᱟᱱᱟ ᱫᱚᱱᱟ ᱦᱟᱥᱟ ᱞᱚ ᱛᱮᱱᱟ ᱵᱮᱱ ᱯᱮ ᱨᱚᱣᱟᱭ ᱛᱟᱱᱟ ᱱᱮᱱ ᱦᱟᱥᱟ ᱞᱚ ᱡᱚᱱᱢᱚ ᱦᱟᱥᱟ ᱞᱚ ᱛᱟᱭᱮᱱ ᱫᱚ ᱵᱟᱹᱱᱤᱭᱮ ᱯᱤᱞᱚ ᱟᱭᱟ ᱢᱮᱱᱛᱮ ᱠᱟ ᱠᱚᱥᱴᱚ ᱟᱸᱰᱚ ᱱᱤᱠᱟ ᱫᱚᱞᱮ ᱨᱚᱣᱟᱭ ᱛᱟᱱᱟ ᱛᱚᱫᱚ ᱱᱮᱱᱮᱱ ᱫᱚ ᱱᱮᱱ ᱫᱚ ᱥᱟᱱᱤ ᱫᱩᱨᱚᱛᱟ ᱠᱟᱪᱮ ᱱᱤᱯᱟᱭᱛᱮ ᱱᱤᱯᱟᱭᱛᱮ ᱥᱟᱱᱤ ᱱᱟ ᱫᱚᱥ ᱤᱧᱪ ᱢᱮᱱᱟ ᱫᱚᱥ ᱤᱧᱪ ᱪᱤᱞᱠᱮ ᱵᱟᱴ ᱠᱟᱨᱮᱭᱟ ᱱᱮᱱᱮᱱ ᱰᱟᱸᱰᱟ ᱫᱚ ᱪᱤᱢᱤᱱ ᱫᱚᱥ ᱤᱧᱪ ᱞᱮ ᱡᱩᱠᱟᱴᱤ ᱠᱤ ᱮᱱᱛᱮ ᱱᱤᱠᱟ ᱡᱩᱠᱟᱴᱤ ᱛᱮ ᱱᱮᱛᱮ ᱨᱚᱣᱟᱭᱟ ᱫᱚ ᱱᱮᱱ ᱫᱚ ᱰᱟᱸᱰᱟ ᱱᱮᱱ ᱰᱟᱸᱰᱟ ᱡᱩ ᱱᱮᱱ ᱰᱟᱸᱰᱟ ᱱᱟ ᱪᱤᱢᱤᱱ ᱤᱧ ᱫᱚᱥ ᱤᱧᱪ ᱫᱮᱠᱷᱤ ᱛᱤᱱᱠᱟᱢ ᱢᱟᱯᱟ ᱞᱮᱠᱟ ᱡᱤᱞᱠᱮ ᱫᱚᱥ ᱤᱧᱪ ᱦᱚᱣᱟ ᱛᱟᱱᱟ ᱪᱤ ᱱᱤᱛᱚ ᱯᱩᱨᱟᱹ ᱦᱚᱣᱟ ᱛᱟᱱᱟ ᱫᱮᱠᱷᱤᱭᱟ ᱱᱮᱞᱚ ᱢᱟᱱᱮ ᱮᱠᱪᱩᱭᱮᱞᱤ ᱫᱚ ᱦᱮᱸ
10 इंच के रोवा 10 इंच के रोवा